ᱜᱟᱛᱮ ᱠᱚ, ᱱᱚᱣᱟ ᱯᱮ ᱧᱮᱞᱮᱜᱼᱟ, ᱱᱚᱣᱟ ᱛᱟᱵᱚᱱ ᱮᱠᱷᱮᱱ ᱟᱢᱲᱟ ᱢᱮᱱᱟᱜᱼᱟ ᱯᱩᱨᱟᱹ᱾ ᱥᱟᱠᱟᱢ ᱠᱚᱫᱚ ᱡᱚᱛᱚ ᱧᱩᱨ ᱪᱟᱵᱟ ᱟᱠᱟᱱᱟ, ᱯᱩᱨᱟᱹ ᱟᱢᱲᱟ ᱥᱟᱨᱮᱡ ᱟᱠᱟᱱᱟ᱾ ᱟᱨ ᱛᱮᱦᱮᱧ ᱫᱚᱧ ᱦᱮᱡ ᱥᱮᱴᱮᱨ ᱟᱠᱟᱱ ᱛᱟᱵᱚᱱᱟ ᱱᱚᱣᱟ ᱠᱟᱹᱱᱤᱭᱟᱱᱤ ᱟᱹᱛᱩ ᱛᱮ᱾ ᱟᱫᱚ ᱱᱚᱛᱮ ᱦᱮᱡ ᱨᱮᱭᱟᱜ ᱠᱟᱨᱚᱱ ᱫᱚ ᱦᱩᱭᱩᱜ ᱠᱟᱱᱟ, ᱠᱤᱪᱷᱩ ᱠᱟᱹᱢᱤ ᱛᱟᱦᱮᱸ ᱠᱟᱱ ᱛᱟᱦᱮᱸᱫ, ᱢᱚᱬᱮ ᱠᱚᱲᱟ ᱥᱟᱞᱟᱜ ᱞᱤᱧ ᱦᱮᱡ ᱞᱮᱱ ᱛᱟᱦᱮᱸᱫ᱾ ᱟᱫᱚ ᱱᱚᱛᱮ ᱨᱮ ᱵᱷᱟᱹᱱᱡᱤ ᱠᱩᱲᱤ ᱞᱮ ᱴᱷᱟᱶ ᱟᱠᱟᱫᱮᱭᱟ, ᱟᱫᱚ ᱚᱸᱰᱮ ᱞᱤᱧ ᱦᱮᱡ ᱟᱠᱟᱱᱟ᱾ ᱟᱨ ᱱᱚᱛᱮ ᱯᱮ ᱧᱮᱞᱟ ᱛᱟᱵᱚᱱ, ᱱᱚᱛᱮ ᱯᱩᱨᱟᱹ ᱵᱩᱨᱩ ᱥᱩᱨ ᱨᱮᱠᱚ ᱚᱲᱟᱜ ᱟᱠᱟᱱᱟ, ᱵᱩᱨᱩ ᱠᱚ ᱯᱩᱨᱟᱹ ᱥᱩᱨ ᱨᱮ ᱢᱮᱱᱟᱜᱼᱟ, ᱩᱥᱩᱞ ᱩᱥᱩᱞ ᱵᱩᱨᱩ ᱢᱮᱱᱟᱜᱼᱟ᱾ ᱟᱨ ᱱᱚᱣᱟ ᱫᱚ ᱱᱚᱰᱮ ᱵᱷᱟᱹᱬᱡᱟᱹ ᱛᱟᱠᱚᱣᱟᱜ ᱯᱮᱲᱟ ᱚᱲᱟᱜ ᱠᱟᱱᱟ᱾ ᱱᱚᱰᱮ ᱫᱚ ᱵᱷᱟᱹᱬᱡᱤ ᱞᱮ ᱮᱢ ᱟᱠᱟᱫᱮᱭᱟ᱾ ᱟᱨ ᱱᱚᱰᱮ ᱢᱤᱫᱴᱟᱝ ᱡᱟᱭᱜᱟ ᱢᱮᱱᱟᱜᱼᱟ ᱠᱚ ᱢᱮᱱᱮᱫᱼᱟ, ᱵᱚᱨᱟᱯᱟᱱᱤ ᱢᱟ ᱵᱚᱨᱟᱯᱟᱱᱤ ᱥᱩᱨ ᱜᱮᱭᱟ, ᱟᱫᱚ ᱚᱱᱟ ᱦᱩᱰᱤᱧ ᱞᱮᱠᱟᱱ ᱵᱚᱨᱟᱯᱟᱱᱤ ᱢᱤᱫᱴᱟᱝ ᱢᱮᱱᱟᱜᱼᱟ ᱠᱚ ᱢᱮᱱᱮᱫᱼᱟ᱾ ᱟᱫᱚ ᱦᱟᱸᱜ ᱤᱧ ᱵᱟᱹᱧ ᱧᱮᱞ ᱟᱠᱟᱫᱼᱟ, ᱟᱫᱚ ᱚᱸᱰᱮ ᱦᱟᱸᱜ ᱞᱮ ᱪᱟᱞᱟᱜ ᱞᱟᱹᱜᱤᱫ ᱱᱤᱛᱚᱜ ᱚᱸᱰᱮ᱾ ᱟᱫᱚ ᱵᱟᱭᱤᱠ ᱛᱮᱞᱮ ᱪᱟᱞᱟᱜᱼᱟ ᱯᱮ ᱦᱚᱲ ᱦᱟᱸᱜ ᱛᱟᱵᱚᱱ᱾ ᱵᱷᱤᱰᱤᱭᱳ ᱛᱟᱵᱚ ᱠᱚᱱᱴᱤᱱᱤᱭᱩ ᱛᱟᱦᱮᱱ ᱠᱟᱱ ᱯᱮ᱾ ᱱᱚᱜᱼᱚ ᱱᱚᱝᱠᱟ ᱛᱚ ᱯᱩᱨᱟᱹ ᱵᱩᱨᱩ ᱵᱷᱤᱛᱨᱤ ᱞᱮ ᱦᱮᱡ ᱮᱱᱟ, ᱟᱨ ᱨᱟᱥᱛᱟ ᱦᱟᱱᱛᱮ ᱟᱹᱰᱤ ᱡᱷᱟᱹᱞ ᱜᱮ ᱢᱮᱱᱟᱜᱼᱟ᱾ ᱟᱨ ᱱᱚᱝᱠᱟ ᱫᱚ ᱱᱚᱰᱮ ᱢᱟᱱᱮ ᱯᱩᱨᱟᱹ ᱫᱷᱤᱨᱤ ᱡᱟᱭᱜᱟ ᱠᱟᱱᱟ, ᱟᱨ ᱡᱟᱹᱥᱛᱤ ᱠᱟᱛᱮ ᱯᱟᱞᱮ ᱦᱚᱲ ᱠᱚ ᱱᱮᱛᱟᱨ ᱫᱚ ᱟᱹᱣᱨᱤ ᱠᱚ ᱦᱤᱡᱩᱜᱼᱟ᱾ ᱱᱟᱣᱟ ᱜᱮᱠᱚ ᱛᱮᱭᱟᱨᱮᱜᱼᱟ ᱦᱚᱨ ᱱᱟᱦᱟᱜ ᱱᱚᱝᱠᱟ ᱛᱮᱫᱚ᱾ ᱟᱨ ᱯᱩᱨᱟᱹ ᱵᱩᱨᱩ ᱢᱮᱱᱟᱜᱼᱟ ᱱᱚᱛᱮ ᱫᱚ, ᱟᱨ ᱱᱟᱛᱮ ᱦᱚᱸ ᱯᱩᱨᱟᱹ ᱵᱩᱨᱩ ᱢᱮᱱᱟᱜᱼᱟ᱾ ᱟᱨ ᱦᱟᱯᱮ ᱚᱥᱩᱨ ᱠᱩᱸᱰ ᱛᱤᱱᱟᱹᱜ ᱡᱷᱟᱹᱞ ᱨᱮ ᱢᱮᱱᱟᱜᱼᱟ, ᱥᱮᱱ ᱠᱟᱛᱮ ᱱᱟᱦᱟᱜ ᱵᱚᱱ ᱧᱮᱞᱟ ᱛᱤᱱᱟᱹᱜ ᱡᱷᱟᱹᱞ ᱨᱮ ᱢᱮᱱᱟᱜᱼᱟ᱾ ᱟᱨ ᱯᱩᱨᱟᱹ ᱮᱠᱞᱟᱢ ᱦᱤᱡᱩᱜ ᱠᱷᱟᱱ ᱯᱩᱨᱟᱹ ᱵᱚᱨᱚ ᱜᱮ ᱵᱩᱡᱷᱟᱹᱜᱼᱟ ᱚᱱᱠᱟ ᱫᱚ, ᱟᱨ ᱵᱟᱨ ᱯᱮ ᱦᱚᱲᱮᱢ ᱦᱤᱡᱩᱜ ᱠᱷᱟᱱ ᱫᱚ ᱴᱷᱤᱠ ᱞᱮᱠᱟᱢ ᱵᱩᱡᱷᱟᱹᱣᱟ᱾ ᱟᱨ ᱱᱚᱣᱟ ᱥᱩᱨ ᱠᱚᱨᱮ ᱚᱱᱠᱟ ᱦᱩᱲᱩ ᱠᱚᱠᱚ ᱨᱚᱦᱚᱭ ᱟᱠᱟᱫ ᱜᱮᱭᱟ, ᱚᱱᱟ ᱵᱟᱭ ᱧᱮᱞᱚᱜ ᱠᱟᱱᱟ, ᱚᱱᱛᱮ ᱫᱷᱟᱨᱟ ᱠᱚᱨᱮ ᱢᱮᱱᱟᱜᱼᱟ ᱵᱟᱹᱫᱽ ᱠᱚ᱾ ᱟᱫᱚ ᱴᱷᱤᱠ ᱜᱮᱭᱟ, ᱥᱮᱱ ᱠᱟᱛᱮ ᱱᱟᱦᱟᱜ ᱵᱚᱱ ᱧᱮᱞᱟ᱾ ᱟᱹᱵᱤᱱ ᱵᱟᱨ ᱦᱚᱲ ᱫᱚ ᱤᱭᱟᱹᱭ ᱵᱤᱱ ᱱᱟᱦᱟᱜ, ᱦᱟᱸᱰᱮ ᱩᱛᱟᱹᱨ ᱤᱭᱟᱹ ᱛᱮ ᱪᱟᱞᱟᱜ ᱵᱤᱱ᱾ ᱟᱹᱰᱤ ᱩᱛᱟᱹᱨ ᱩᱛᱟᱹᱨ ᱵᱚᱨᱚᱜ ᱠᱟᱱᱟ ᱵᱤᱱ, ᱪᱮᱫ ᱦᱟᱹᱛᱤ ᱠᱚ ᱵᱤᱱ ᱢᱮᱱᱮᱫ? ᱵᱟᱝ, ᱟᱬᱜᱚᱱᱟᱵᱚᱱ, ᱟᱬᱜᱚᱱᱟᱵᱚᱱ᱾ ᱫᱩᱲᱩᱵ ᱦᱚᱸ ᱵᱟᱭ ᱜᱟᱱ ᱴᱷᱤᱠᱚᱜ ᱠᱟᱱᱟ ᱛᱚ᱾ ᱫᱮᱞᱟ, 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 ᱞᱟᱜᱟᱭ ᱵᱤᱱ᱾ ᱵᱟᱭᱤᱠ ᱛᱮᱢ ᱦᱮᱡ ᱟᱠᱟᱱᱟ? ᱤᱧ ᱟᱹᱰᱤ ᱫᱷᱟᱣ᱾ ᱛᱚ ᱛᱟᱲᱟᱢ ᱦᱩᱭ ᱟᱠᱟᱱ ᱛᱟᱵᱚᱱᱟ᱾ ᱟᱨ ᱱᱚᱜᱼᱚ ᱱᱚᱝᱠᱟ ᱫᱟᱲᱟᱝ ᱧᱚᱜ ᱡᱟᱭᱜᱟ ᱞᱮ ᱧᱟᱢ ᱟᱠᱟᱫᱼᱟ᱾ ᱱᱚᱰᱮ ᱫᱷᱤᱨᱤ ᱠᱚ ᱢᱮᱱᱟᱜᱼᱟ ᱨᱟᱥᱛᱟ ᱨᱟᱥᱛᱟ ᱛᱮ, ᱟᱨ ᱚᱱᱠᱟ ᱫᱚ ᱡᱷᱟᱨᱱᱟ ᱢᱮᱱᱟᱜᱼᱟ, ᱥᱟᱰᱮ ᱠᱟᱱᱟ ᱥᱚᱠᱚᱲ ᱵᱚᱠᱚᱲ, ᱵᱟᱭ ᱧᱮᱞᱚᱜ ᱠᱟᱱᱟ, ᱯᱩᱨᱟᱹ ᱜᱟᱡᱟᱲ ᱜᱮᱭᱟ᱾ ᱟᱫᱚ ᱚᱱᱛᱮ ᱱᱚᱜᱼᱚ ᱱᱚᱝᱠᱟ ᱛᱟᱵᱚᱱ ᱵᱩᱨᱩ ᱢᱮᱱᱟᱜᱼᱟ, ᱯᱩᱨᱟᱹ ᱜᱟᱡᱟᱲ ᱟᱠᱟᱱᱟ᱾ ᱱᱚᱣᱟ ᱯᱟᱦᱴᱟ ᱨᱮᱦᱚᱸ ᱵᱩᱨᱩ ᱢᱮᱱᱟᱜᱼᱟ ᱟᱨ ᱱᱚᱛᱮ ᱨᱮᱦᱚᱸ ᱯᱩᱨᱟᱹ ᱪᱮᱛᱟᱱ ᱟᱠᱟᱱᱟ, ᱢᱟᱱᱮ ᱛᱟᱞᱟ ᱛᱟᱞᱟᱛᱮ ᱦᱚᱨ ᱫᱚ ᱢᱮᱱᱟᱜᱼᱟ᱾ ᱟᱫᱚ ᱛᱟᱲᱟᱢ ᱟᱠᱟᱫ ᱞᱮ ᱱᱚᱝᱠᱟᱛᱮ, ᱟᱹᱰᱤ ᱪᱮᱦᱨᱟ ᱵᱩᱡᱷᱟᱹᱜ ᱠᱟᱱᱟ ᱱᱚᱝᱠᱟᱛᱮ ᱛᱟᱲᱟᱢ ᱡᱚᱝ ᱠᱚ᱾ ᱟᱨ ᱥᱟᱭᱤᱰ ᱥᱟᱭᱤᱰ ᱛᱮ ᱡᱷᱟᱨᱱᱟ ᱢᱮᱱᱟᱜᱼᱟ ᱱᱚᱝᱠᱟᱛᱮ, ᱱᱚᱜᱼᱚ ᱞᱟᱛᱟᱨ ᱫᱷᱟᱨᱟ ᱛᱮᱜᱮ ᱵᱟᱭ ᱧᱮᱞᱚᱜ ᱠᱟᱱᱟ ᱛᱟᱵᱚᱱ᱾ ᱦᱟᱯᱮ ᱱᱟᱦᱟᱜ ᱚᱠᱟ ᱨᱮᱪᱚ ᱧᱮᱞᱚᱜ ᱤᱧ ᱫᱮᱠᱷᱟᱣ ᱟᱵᱚᱱᱟ᱾ ᱚᱱᱮ ᱚᱸᱰᱮ ᱠᱚᱢ ᱫᱷᱟᱨᱟ ᱧᱮᱞᱚᱜ ᱠᱟᱱᱟ, ᱞᱟᱛᱟᱨ ᱛᱮ ᱚᱱᱠᱟᱛᱮ ᱡᱷᱟᱨᱱᱟ ᱢᱮᱱᱟᱜᱼᱟ᱾ ᱟᱫᱚ ᱱᱚᱝᱠᱟᱛᱮ ᱟᱹᱰᱤ ᱜᱮ ᱦᱚᱲ ᱠᱚ ᱦᱮᱡ ᱵᱟᱲᱟᱜᱼᱟ, ᱵᱟᱭᱤᱠ ᱠᱚ, ᱜᱟᱹᱰᱤ ᱠᱚ ᱪᱤᱱᱦᱟᱹ ᱧᱮᱞᱚᱜ ᱠᱟᱱᱟ ᱱᱮᱛᱟᱨ᱾ ᱟᱨ ᱱᱚᱣᱟ ᱫᱚ ᱚᱞ ᱠᱩᱫᱩᱨ ᱡᱚᱞᱚᱯᱨᱚᱯᱟᱛ ᱢᱮᱱᱛᱮ ᱠᱚ ᱢᱮᱱᱟ᱾ ᱟᱨ ᱱᱚᱜᱼᱚ ᱱᱚᱝᱠᱟᱛᱮ ᱥᱟᱭᱤᱰ ᱛᱮ ᱦᱚᱨ ᱫᱚ ᱱᱟᱦᱟᱜ ᱪᱟᱞᱟᱣ ᱟᱠᱟᱱ ᱛᱟᱵᱚᱱᱟ, ᱱᱚᱝᱠᱟᱛᱮ ᱪᱟᱞᱟᱜ ᱟᱞᱮ ᱫᱚ᱾ ᱟᱨ ᱚᱱᱠᱟ ᱛᱮᱫᱚ ᱡᱷᱟᱨᱱᱟ ᱟᱬᱜᱚ ᱟᱠᱟᱱᱟ, ᱚᱱᱠᱟᱛᱮ ᱚᱱᱠᱟᱛᱮ ᱦᱟᱱᱛᱮ᱾ ᱟᱨ ᱱᱚᱣᱟ ᱫᱚ ᱱᱟᱦᱟᱜ ᱵᱟᱹᱭ ᱵᱟᱹᱭᱛᱮ ᱱᱚᱛᱮ ᱦᱚᱨ ᱠᱚ ᱵᱮᱱᱟᱣᱟ ᱱᱟᱦᱟᱜ ᱠᱚ ᱢᱮᱱᱮᱫᱼᱟ ᱱᱚᱝᱠᱟᱛᱮ᱾ ᱟᱫᱚ ᱱᱚᱝᱠᱟ ᱛᱮᱞᱮ ᱛᱟᱲᱟᱢ ᱟᱠᱟᱫ ᱞᱮ᱾ ᱱᱚᱜᱼᱚ ᱱᱚᱝᱠᱟ ᱛᱟᱵᱚᱱ ᱦᱟᱱᱛᱮ ᱯᱩᱨᱟᱹ ᱵᱮᱠᱜᱨᱟᱣᱩᱱᱰ ᱨᱮ ᱯᱩᱨᱟᱹ ᱵᱩᱨᱩ ᱢᱮᱱᱟᱜᱼᱟ᱾ ᱟᱫᱚ ᱱᱚᱰᱮ ᱫᱚ ᱠᱟᱹᱴᱤᱡ ᱵᱚᱨᱚ ᱦᱚᱸ ᱵᱩᱡᱷᱟᱹᱜ ᱠᱟᱱᱟ ᱮᱠᱞᱟ ᱦᱤᱡᱩᱜ ᱫᱚ, ᱟᱫᱚ ᱥᱟᱸᱜᱮ ᱦᱚᱲ ᱫᱚ ᱴᱷᱤᱠ ᱜᱮᱭᱟ᱾ ᱯᱩᱨᱟᱹ ᱵᱩᱨᱩ ᱡᱟᱯᱟᱜ ᱩᱛᱟᱹᱨ ᱨᱮ ᱢᱮᱱᱟᱜᱼᱟ᱾ ᱟᱨ ᱱᱚᱝᱠᱟ ᱛᱮᱫᱚ ᱡᱷᱟᱨᱱᱟ ᱟᱬᱜᱚ ᱟᱠᱟᱱᱟ᱾ ᱵᱟᱭ ᱧᱮᱞ ᱫᱟᱲᱮᱭᱟᱜ ᱠᱟᱱᱟ ᱚᱱᱠᱟ᱾ ᱪᱟᱸᱫᱚ ᱛᱟᱵᱚᱱ ᱩᱱᱤ ᱚᱸᱰᱮ ᱢᱮᱱᱟᱭᱟ᱾ ᱟᱨ ᱵᱩᱨᱩ ᱯᱩᱨᱟᱹ ᱪᱮᱦᱨᱟ ᱧᱮᱞᱚᱜ ᱠᱟᱱᱟ᱾ ᱛᱚ ᱵᱷᱤᱰᱤᱭᱳ ᱨᱮ ᱛᱟᱵᱚᱱ ᱠᱚᱱᱴᱤᱱᱤᱭᱩ ᱛᱟᱦᱮᱱ ᱯᱮ, ᱟᱞᱚᱯᱮ ᱥᱠᱤᱯᱟ᱾ ᱧᱮᱞ ᱥᱮᱴᱮᱨ ᱦᱚᱪᱚ ᱵᱚᱱᱟᱹᱧ ᱛᱟᱵᱚᱱ, ᱢᱚᱡᱟ ᱦᱩᱭᱩᱜᱼᱟ ᱛᱮᱦᱮᱧ ᱫᱚ᱾ ᱛᱮᱦᱮᱧ ᱢᱤᱫᱴᱤᱡ ᱱᱟᱣᱟ ᱡᱟᱭᱜᱟᱧ ᱫᱮᱠᱷᱟᱣ ᱟᱵᱚᱱᱟ, ᱡᱟᱦᱟᱸ ᱠᱤ ᱤᱧ ᱵᱟᱹᱧ ᱦᱮᱡ ᱵᱟᱲᱟ ᱟᱠᱟᱱᱟ ᱟᱨ ᱟᱯᱮ ᱦᱚᱸ ᱯᱟᱞᱮ ᱚᱠᱚᱭ ᱠᱚ ᱵᱟᱯᱮ ᱦᱮᱡ ᱟᱠᱟᱱᱟ ᱛᱚ ᱱᱤᱦᱟᱹᱛ ᱯᱮ ᱧᱮᱞ ᱛᱟᱵᱚᱱᱟ᱾ ᱟᱨ ᱱᱚᱜᱼᱚ ᱱᱚᱝᱠᱟ ᱱᱚᱣᱟ ᱞᱳᱠᱮᱥᱚᱱ ᱫᱚ ᱟᱹᱰᱤ ᱪᱮᱦᱨᱟ ᱵᱩᱨᱩ ᱡᱟᱭᱜᱟ ᱠᱟᱱᱟ᱾ ᱯᱩᱨᱟᱹ ᱵᱩᱨᱩ ᱢᱮᱱᱟᱜ ᱛᱟᱵᱚᱱ ᱱᱚᱰᱮ ᱫᱚ᱾ ᱪᱮᱬᱮ ᱪᱤᱯᱨᱩᱫ ᱠᱚ ᱯᱩᱨᱟᱹ ᱠᱚ ᱨᱟᱜᱮᱜᱼᱟ᱾ ᱟᱨ ᱱᱚᱜᱼᱚ ᱱᱚᱝᱠᱟ ᱛᱮ ᱦᱟᱸᱜ ᱥᱮᱴᱮᱨ ᱤᱫᱤᱜ ᱠᱟᱱᱟ ᱱᱟᱦᱟᱜ ᱵᱟᱹᱭ ᱵᱟᱹᱭ ᱛᱮ ᱱᱤᱛᱚᱜ ᱫᱚ᱾ ᱟᱹᱰᱤ ᱪᱮᱦᱨᱟ ᱡᱟᱭᱜᱟ ᱠᱟᱱᱟ᱾ ᱱᱚᱰᱮ ᱧᱮᱞ ᱡᱚᱝ ᱟᱹᱰᱤ ᱵᱮᱥ ᱵᱩᱡᱷᱟᱹᱜᱼᱟ ᱠᱚ ᱢᱮᱱᱛᱮ ᱠᱚ ᱢᱮᱱᱟ᱾ ᱟᱫᱚ ᱤᱧ ᱦᱚᱸ ᱯᱷᱟᱥᱴ ᱴᱟᱭᱤᱢ ᱜᱮ ᱱᱟᱦᱟᱜ ᱤᱧ ᱦᱤᱡᱩᱜ ᱠᱟᱱ ᱛᱟᱵᱚᱱᱟ᱾ ᱟᱫᱚ ᱵᱟᱹᱭ ᱵᱟᱹᱭ ᱛᱮ ᱱᱟᱦᱟᱜ ᱚᱱᱟ ᱡᱟᱦᱟᱸ ᱠᱚ ᱞᱟᱹᱭᱮᱜᱼᱟ ᱚᱥᱩᱨ ᱠᱩᱱᱰ ᱧᱮᱞ ᱤᱫᱤᱜ ᱠᱟᱱᱟ, ᱡᱷᱟᱨᱱᱟ ᱞᱮᱠᱟ ᱟᱹᱰᱤ ᱪᱮᱦᱨᱟ ᱟᱬᱜᱚ ᱟᱠᱟᱱᱟ ᱡᱟᱦᱟᱸ ᱤᱧ ᱧᱮᱞ ᱧᱟᱢᱮᱫ ᱛᱟᱵᱚᱱᱟ᱾ ᱟᱫᱚ ᱚᱱᱟ ᱜᱮᱵᱚᱱ ᱧᱮᱞᱟ ᱱᱟᱦᱟᱜ᱾ ᱟᱹᱰᱤ ᱪᱮᱦᱨᱟ ᱧᱮᱞᱚᱜ ᱠᱟᱱᱟ᱾ ᱱᱚᱜᱼᱚᱭ ᱛᱚᱨᱟ ᱵᱟᱹᱭ ᱵᱟᱹᱭ ᱛᱮ ᱧᱮᱞ ᱤᱫᱤᱭᱮᱱ ᱛᱟᱵᱚᱱᱟ᱾ ᱯᱩᱨᱟᱹ ᱟᱹᱰᱤ ᱵᱮᱥ ᱧᱮᱞᱚᱜ ᱠᱟᱱᱟ ᱱᱚᱰᱮ᱾ ᱟᱨ ᱱᱚᱝᱠᱟ ᱠᱮᱢᱮᱨᱟ ᱨᱮ ᱦᱚᱭᱛᱳ ᱩᱥᱩᱞ ᱚᱱᱠᱟ, ᱢᱟᱱᱮ ᱡᱟᱹᱥᱛᱤ ᱩᱥᱩᱞ ᱠᱷᱚᱱ ᱵᱟᱭ ᱞᱤᱸᱜᱤ ᱟᱬᱜᱚᱱ ᱠᱟᱱ ᱞᱮᱠᱟ ᱧᱮᱞᱚᱜ ᱠᱟᱱᱟ᱾ ᱟᱨ ᱥᱟᱹᱨᱤ ᱛᱮᱫᱚ ᱩᱥᱩᱞ ᱠᱷᱚᱱ ᱜᱮ ᱞᱤᱸᱜᱤ ᱟᱬᱜᱚᱱ ᱠᱟᱱ ᱛᱟᱵᱚᱱᱟ᱾ ᱟᱹᱰᱤ ᱪᱮᱦᱨᱟ ᱧᱮᱞᱚᱜ ᱠᱟᱱᱟ ᱱᱚᱰᱮ᱾ ᱟᱨ ᱯᱩᱨᱟᱹ ᱥᱩᱨ ᱦᱚᱸ ᱵᱟᱹᱧ ᱪᱟᱞᱟᱣ ᱟᱠᱟᱱᱟ, ᱥᱟᱺᱜᱤᱧ ᱫᱷᱟᱨᱟ ᱨᱮᱜᱮ ᱢᱤᱱᱟᱹᱧᱟ᱾ ᱯᱩᱨᱟᱹ ᱪᱮᱦᱨᱟ ᱧᱮᱞᱚᱜ ᱠᱟᱱᱟ᱾ ᱱᱚᱣᱟ ᱠᱟᱛᱮ ᱟᱬᱜᱚᱣᱟᱜ ᱢᱮᱱᱟᱜ ᱛᱟᱵᱚᱱᱟ, ᱱᱚᱣᱟ ᱠᱟᱛᱮ ᱟᱬᱜᱚ ᱦᱩᱭᱩᱜᱼᱟ᱾ ᱟᱨ ᱟᱹᱰᱤ ᱪᱮᱦᱨᱟ ᱱᱚᱰᱮ ᱱᱚᱣᱟ ᱜᱮᱠᱚ ᱞᱟᱹᱭ ᱛᱟᱵᱚᱱᱟ ᱚᱥᱩᱨ ᱠᱩᱱᱰ ᱢᱮᱱᱛᱮ᱾ ᱟᱫᱚ ᱯᱩᱨᱟᱹ ᱱᱤᱛᱚᱜ ᱥᱩᱨ ᱩᱛᱟᱹᱨ ᱞᱮ ᱦᱮᱡ ᱮᱱ ᱛᱟᱵᱚᱱᱟ᱾ ᱱᱚᱰᱮ ᱠᱷᱚᱱᱟᱜ ᱯᱩᱨᱟᱹ ᱪᱮᱦᱨᱟ ᱧᱮᱞᱚᱜ ᱠᱟᱱᱟ ᱞᱳᱠᱮᱥᱚᱱ᱾ ᱱᱚᱜᱼᱚ ᱱᱚᱝᱠᱟ ᱯᱩᱨᱟᱹ᱾ ᱟᱫᱚ ᱱᱚᱣᱟ ᱜᱮᱠᱚ ᱢᱮᱱᱮᱫᱼᱟ ᱚᱥᱩᱨ ᱠᱩᱱᱰ ᱢᱮᱱᱛᱮ᱾ ᱪᱮᱫ ᱞᱮᱠᱟ ᱪᱮᱦᱨᱟ ᱡᱷᱟᱨᱱᱟ ᱟᱹᱰᱤ ᱪᱮᱦᱨᱟ ᱟᱬᱜᱚ ᱟᱠᱟᱱ ᱛᱟᱵᱚᱱᱟ᱾ ᱟᱫᱚ ᱚᱠᱚᱭ ᱠᱚᱫᱚ ᱵᱟᱯᱮ ᱧᱮᱞ ᱟᱠᱟᱫ, ᱱᱮᱦᱮᱧ ᱤᱧᱟᱹᱜ ᱵᱷᱤᱰᱤᱭᱳ ᱛᱮ ᱧᱮᱞ ᱯᱮ ᱛᱟᱵᱚᱱ᱾ ᱟᱨ ᱪᱮᱫ ᱠᱚᱧ ᱢᱮᱱᱟ ᱵᱚᱱᱭᱟ? ᱚᱱᱟ ᱥᱟᱭᱤᱰ ᱨᱮ ᱡᱟᱦᱟᱸ ᱠᱚ ᱢᱮᱱᱟ ᱚᱥᱩᱨ ᱦᱟᱰᱚ ᱠᱚ ᱢᱮᱛᱟᱜᱼᱟ, ᱵᱟᱪᱮ, ᱵᱟᱪᱮ᱾ ᱩᱠᱩᱨᱤᱡ ᱵᱚᱱᱭᱟ? ᱚᱱᱟ ᱫᱚ ᱚᱥᱩᱨ ᱦᱟᱰᱚ᱾ ᱚᱱᱟ ᱥᱟᱭᱤᱰ ᱨᱮ ᱚᱱᱟ᱾ ᱚᱱᱟ ᱫᱚ ᱚᱱᱟ ᱠᱚ? ᱥᱤᱛᱩᱝ ᱫᱤᱱ ᱫᱚ ᱡᱚᱨᱚᱜᱼᱟ᱾ ᱦᱳᱭ, ᱥᱤᱛᱩᱝ ᱫᱤᱱ ᱫᱚ ᱚᱱᱟ ᱫᱚ ᱫᱟᱜ ᱫᱚ ᱡᱚᱨᱚ ᱟᱠᱟ ᱛᱟᱦᱮᱱᱟ ᱚᱸᱰᱮ᱾ ᱚ ᱦᱚᱸ᱾ ᱟᱨ ᱚᱱᱟ ᱡᱟᱦᱟᱸ ᱡᱩᱢᱮᱫ ᱛᱟᱵᱚᱱ ᱤᱧ ᱥᱟᱭᱤᱰ ᱨᱮ ᱢᱮᱱᱟᱜᱼᱟ, ᱚᱱᱟ ᱫᱚᱠᱚ ᱢᱮᱱᱟ ᱚᱥᱩᱨ ᱦᱟᱰᱚ ᱢᱮᱱᱛᱮ᱾ ᱟᱨ ᱚᱥᱩᱨ ᱦᱟᱰᱚ ᱫᱷᱤᱨᱤ ᱠᱟᱱᱟ᱾ ᱚᱥᱩᱨ ᱦᱟᱰᱚ ᱫᱷᱤᱨᱤ ᱠᱟᱱᱟ, ᱚᱱᱟ ᱡᱟᱦᱟᱸ ᱯᱩᱞᱥᱩ ᱯᱩᱞᱥᱩ ᱫᱷᱟᱨᱟ ᱧᱮᱞᱚᱜ ᱠᱟᱱᱟ, ᱱᱚᱜᱼᱚ ᱱᱚᱣᱟ ᱠᱚ᱾ ᱟᱨ ᱥᱤᱛᱩᱝ ᱫᱤᱱ ᱫᱚ ᱱᱚᱣᱟ ᱫᱚ ᱫᱟᱜ ᱡᱷᱟᱨᱟᱜ ᱠᱚ ᱢᱮᱱᱟ, ᱚᱱᱟᱛᱮ ᱱᱟᱦᱟᱜ ᱚᱱᱟ ᱫᱚ ᱚᱥᱩᱨ ᱦᱟᱰᱚ ᱢᱮᱱᱛᱮ ᱠᱚ ᱢᱮᱱᱟ᱾ ᱥᱮ ᱪᱮᱫ ᱛᱮ ᱤᱧ ᱦᱚᱸ ᱵᱟᱹᱧ ᱵᱟᱲᱟᱭᱟ, ᱡᱟᱭᱦᱳᱠ ᱚᱱᱠᱟ ᱠᱚ ᱢᱮᱱᱮᱫᱼᱟ᱾ ᱟᱨ ᱱᱚᱰᱮ ᱟᱹᱰᱤ ᱪᱚᱨᱚᱠ ᱛᱟᱵᱚᱱ ᱱᱚᱰᱮ ᱡᱷᱟᱨᱱᱟ ᱞᱮᱠᱟ ᱞᱤᱸᱜᱤ ᱟᱬᱜᱚᱱ ᱠᱟᱱᱟ, ᱟᱹᱰᱤ ᱪᱮᱦᱨᱟ ᱧᱮᱞᱚᱜ ᱠᱟᱱᱟ᱾ ᱟᱨ ᱱᱚᱰᱮ ᱱᱚᱝᱠᱟ ᱫᱟᱜ ᱢᱮᱱᱟᱜᱼᱟ᱾ ᱠᱚᱸᱰᱷᱟ ᱫᱚ ᱟᱹᱰᱤ ᱫᱚ ᱵᱟᱭ ᱢᱟᱨᱟᱝᱟ᱾ ᱟᱨ ᱱᱚᱣᱟ ᱫᱚ ᱠᱷᱩᱵ ᱫᱚ ᱱᱟᱦᱟᱜ ᱵᱟᱭ ᱢᱟᱨᱟᱝᱟ, ᱚᱱᱠᱟ ᱫᱚ ᱦᱩᱰᱤᱧ ᱫᱷᱟᱨᱟ ᱜᱮᱭᱟ᱾ ᱛᱚ ᱪᱮᱦᱨᱟ ᱧᱮᱞᱚᱜ ᱠᱟᱱᱟ ᱱᱚᱰᱮ, ᱟᱨ ᱟᱹᱰᱤ ᱪᱮᱦᱨᱟ ᱱᱚᱰᱮ ᱧᱮᱞᱚᱜ ᱠᱟᱱ ᱛᱟᱵᱚᱱᱟ ᱱᱚᱜᱼᱚ ᱱᱚᱝᱠᱟ᱾ ᱱᱚᱰᱮ ᱦᱮᱡ ᱠᱟᱛᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱯᱮ ᱠᱚ ᱡᱩᱫᱤ ᱵᱟᱯᱮ ᱦᱮᱡ ᱟᱠᱟᱱ ᱛᱟᱵᱚᱱᱟ, ᱢᱤᱫ ᱡᱚᱠᱷᱟ ᱜᱟᱱ ᱱᱤᱦᱟᱹᱛᱤ ᱦᱤᱡᱩᱜ ᱢᱟ᱾ ᱟᱫᱚ ᱚᱱᱟᱜᱤᱧ ᱢᱮᱱᱮᱫᱼᱟ, ᱡᱩᱫᱤ ᱵᱟᱯᱮ ᱦᱮᱡ ᱟᱠᱟᱱᱟ ᱛᱟᱵᱚᱱ, ᱫᱟᱬᱟ ᱤᱫᱤ ᱯᱮ ᱢᱤᱫ ᱡᱚᱠᱷᱟ ᱟᱯᱮ ᱦᱚᱸ᱾ ᱟᱹᱰᱤ ᱨᱟᱹᱥᱠᱟᱹ ᱵᱩᱡᱷᱟᱹᱜ ᱠᱟᱱᱟ ᱱᱚᱝᱠᱟᱱ ᱡᱟᱭᱜᱟ ᱦᱮᱡ ᱠᱟᱛᱮ᱾